ᱛᱮᱦᱮᱧ ᱵᱚᱱ ᱵᱟᱲᱟᱭᱟ ᱛᱚ ᱪᱮᱫ ᱞᱮᱠᱟ ᱦᱩᱭᱩᱜ ᱠᱟᱱᱟ, ᱢᱤᱫᱴᱮᱱ ᱣᱮᱴᱤᱝ ᱞᱤᱥᱴ ᱦᱚᱪᱚᱜ ᱠᱟᱛᱮ ᱪᱮᱫ ᱞᱮᱠᱟ, ᱛᱚ ᱴᱨᱮᱱ ᱥᱞᱤᱯᱟᱨ ᱵᱩᱜᱤ ᱨᱮ ᱪᱮᱫ ᱞᱮᱠᱟ ᱦᱟᱞᱚᱛ ᱦᱟᱞ ᱢᱮᱱᱟᱜ ᱢᱮᱱᱛᱮ᱾ ᱦᱮᱞᱳ ᱜᱟᱛᱮ ᱠᱚ, ᱡᱚᱛᱚ ᱠᱚ ᱥᱟᱹᱜᱩᱱ ᱡᱚᱦᱟᱨ ᱤᱧᱟᱹᱜ ᱤᱭᱩᱴᱩᱵᱽ ᱪᱮᱱᱮᱞ ᱨᱮ᱾ ᱟᱨ ᱱᱤᱛᱚᱜ ᱤᱧ ᱪᱟᱞᱟᱜ ᱠᱟᱱᱟ ᱚᱲᱟᱜ ᱛᱮ, ᱟᱨ ᱱᱚᱜᱼᱚᱭ ᱵᱚᱱ ᱧᱮᱞ ᱫᱟᱲᱮᱭᱟᱜ ᱠᱮᱨᱟᱞᱟ ᱨᱮ ᱰᱟᱦᱟᱨ ᱨᱮ ᱢᱤᱱᱟᱹᱧᱟ᱾ ᱱᱤᱛᱚᱜ ᱤᱧ ᱪᱟᱞᱟᱜ ᱠᱟᱱᱟ ᱰᱟᱦᱟᱨ ᱰᱟᱦᱟᱨ ᱛᱮ, ᱟᱨ ᱢᱤᱫ ᱜᱷᱟᱹᱲᱤᱡ ᱯᱚᱨᱮ ᱠᱷᱟᱡ ᱜᱮ ᱥᱮ ᱵᱟᱥ ᱨᱮ ᱫᱮᱡ ᱠᱟᱛᱮ ᱥᱴᱮᱥᱚᱱ ᱥᱮᱴᱮᱨ ᱦᱩᱭᱩᱜᱼᱟ᱾ ᱯᱷᱟᱭᱱᱟᱞ ᱱᱤᱛᱚᱜ ᱥᱞᱤᱯᱟᱨ ᱵᱩᱜᱤ ᱛᱮ ᱪᱟᱞᱟᱜ ᱦᱩᱭᱩᱜᱼᱟ᱾ ᱚᱱᱟ ᱥᱞᱤᱯᱟᱨ ᱵᱩᱜᱤ ᱨᱮᱭᱟᱜ ᱪᱮᱫ ᱞᱮᱠᱟ ᱣᱮᱴᱤᱝ ᱞᱤᱥᱴ ᱦᱚᱪᱚ ᱠᱟᱛᱮ ᱪᱮᱫ ᱞᱮᱠᱟ ᱦᱟᱞᱚᱛ ᱢᱮᱱᱟᱜᱼᱟ ᱢᱮᱱᱛᱮ ᱚᱱᱟ ᱵᱚᱱ ᱧᱮᱞ ᱫᱟᱲᱮᱭᱟᱜᱼᱟ ᱛᱮᱦᱮᱧ᱾ ᱟᱨ ᱚᱱᱟᱛᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱥᱟᱶᱛᱮ ᱞᱟᱭᱤᱠ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱯᱷᱟᱭᱱᱟᱞ ᱥᱮᱴᱮᱨ ᱮᱱᱟ ᱱᱤᱛᱚᱜ ᱫᱚ, ᱚᱠᱟ ᱥᱴᱮᱥᱚᱱ ᱦᱤᱡᱩᱜ ᱨᱮᱭᱟᱜ ᱠᱟᱱ ᱛᱟᱭᱟ, ᱩᱱᱤ ᱦᱮᱡ ᱥᱮᱴᱮᱨ ᱮᱱᱟ᱾ ᱚᱸᱰᱮ ᱠᱷᱚᱱ ᱟᱨᱚ ᱢᱤᱫᱴᱮᱡ ᱴᱨᱮᱱ ᱥᱟᱵ ᱦᱩᱭᱩᱜ ᱛᱤᱧᱟᱹ᱾ ᱟᱫᱚ ᱟᱞᱣᱟ ᱨᱮᱞᱣᱮ ᱥᱴᱮᱥᱚᱱ ᱠᱟᱱᱟ, ᱟᱨ ᱱᱚᱸᱰᱮ ᱠᱷᱚᱱᱤᱧ ᱪᱟᱞᱟᱜᱼᱟ ᱮᱨᱱᱟᱠᱩᱞᱟᱢ ᱨᱮᱞᱣᱮ ᱥᱴᱮᱥᱚᱱ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱵᱚᱱ ᱟᱞᱣᱟ ᱨᱮᱞᱣᱮ ᱥᱴᱮᱥᱚᱱ ᱪᱮᱫ ᱞᱮᱠᱟ ᱢᱮᱱᱟᱜᱼᱟ ᱢᱮᱱᱛᱮ᱾ ᱟᱨ ᱱᱚᱸᱰᱮ ᱣᱮᱴᱤᱝ ᱨᱮ ᱢᱤᱱᱟᱹᱧᱟ, ᱟᱨ ᱱᱤᱛᱚᱜ ᱧᱤᱫᱟᱹ ᱠᱟᱱᱟ, ᱟᱨ 1 ᱵᱟᱡᱮ ᱴᱨᱮᱱ ᱢᱮᱱᱟᱜᱼᱟ, ᱚᱱᱟ ᱴᱨᱮᱱ ᱛᱮ ᱪᱟᱞᱟᱜ ᱦᱩᱭᱩᱜᱼᱟ᱾ ᱚᱸᱰᱮ ᱫᱩᱲᱩᱵ ᱦᱩᱭ ᱠᱟᱱᱟ, ᱟᱨ ᱛᱷᱚᱲᱟ ᱫᱟᱬᱟ ᱵᱟᱲᱟ ᱠᱟᱛᱮ ᱛᱚ ᱢᱤᱫ ᱜᱷᱟᱹᱲᱤ ᱵᱟᱫᱽ ᱠᱷᱟᱡ ᱜᱮ ᱦᱤᱡᱩᱜᱼᱟ, ᱟᱨ ᱤᱧ ᱪᱟᱞᱟᱜᱼᱟ᱾ ᱟᱞᱮ ᱟᱹᱛᱩ ᱨᱮ ᱢᱮᱱᱟᱜ ᱠᱚᱣᱟ, ᱠᱚ ᱛᱟᱦᱮᱱᱚᱜ ᱠᱟᱱᱟ, ᱩᱱᱠᱩ ᱴᱷᱮᱡ ᱜᱮ ᱪᱟᱞᱟᱜ ᱦᱩᱭᱩᱜᱼᱟ ᱛᱮᱦᱮᱧ ᱫᱚ᱾ ᱯᱷᱟᱭᱱᱟᱞ ᱠᱟᱛᱮ ᱤᱧ ᱛᱤᱭᱳᱜ ᱠᱮᱫᱟ ᱮᱨᱱᱟᱠᱩᱞᱟᱢ ᱨᱮ, ᱟᱨ ᱱᱚᱜᱼᱚᱭ ᱪᱟᱞᱟᱜ ᱠᱟᱹᱱᱟᱹᱧ ᱰᱟᱦᱟᱨ ᱰᱟᱦᱟᱨ ᱛᱮ, ᱟᱨ ᱜᱟᱛᱮ ᱠᱚᱲᱟ ᱥᱮ ᱟᱞᱮ ᱴᱷᱮᱱ ᱢᱮᱱᱟᱜ ᱠᱚᱣᱟ, ᱚᱸᱰᱮᱧ ᱪᱟᱞᱟᱜ ᱠᱟᱱᱟ ᱩᱱᱠᱩᱣᱟᱜ ᱨᱩᱢ ᱛᱮ᱾ ᱟᱨ ᱱᱤᱛᱚᱜ ᱧᱤᱫᱟᱹ 2ᱴᱟ ᱞᱮᱠᱟ ᱦᱩᱭᱩᱜ ᱠᱟᱱᱟ, ᱟᱨ ᱱᱤᱛᱚᱜ ᱪᱟᱞᱟᱜ ᱠᱟᱱᱟ, ᱟᱨ ᱩᱱᱠᱩ ᱴᱷᱮᱱ ᱛᱟᱦᱮᱸ ᱟᱸᱜᱟᱜᱼᱟ᱾ ᱟᱨ ᱜᱟᱯᱟ ᱥᱮᱛᱟᱜ 7:25 ᱨᱮ ᱴᱨᱮᱱ ᱢᱮᱱᱟᱜ ᱛᱤᱧᱟᱹ ᱫᱷᱟᱱᱵᱟᱫᱽ ᱪᱟᱞᱟᱜ ᱞᱟᱹᱜᱤᱫ ᱛᱮ, ᱟᱨ ᱚᱱᱟ ᱴᱨᱮᱱ ᱫᱮᱡ ᱠᱟᱛᱮ ᱜᱮ, ᱚᱱᱟ ᱫᱚ ᱥᱞᱤᱯᱟᱨ ᱵᱩᱜᱤ ᱨᱮᱭᱟᱜ ᱴᱤᱠᱤᱴ ᱢᱮᱱᱟᱜ ᱛᱤᱧᱟᱹ, ᱚᱱᱟ RAC ᱨᱮᱭᱟᱜ᱾ ᱟᱨ ᱚᱱᱟ ᱵᱷᱤᱰᱤᱭᱳ ᱟᱫᱚ ᱢᱟᱫᱽᱫᱷᱚᱢ ᱛᱮᱜᱮ ᱟᱯᱮᱧ ᱵᱟᱰᱟᱭ ᱦᱚᱪᱚ ᱯᱮᱭᱟ ᱪᱮᱫ ᱞᱮᱠᱟ ᱢᱮᱱᱛᱮ ᱤᱧᱟᱹᱜ ᱚᱱᱟ ᱴᱨᱮᱱ ᱨᱮ ᱪᱮᱫ ᱞᱮᱠᱟ ᱢᱮᱱᱟᱜᱼᱟ᱾ ᱛᱚ ᱣᱮᱴᱤᱝ ᱞᱤᱥᱴ ᱦᱚᱪᱚ ᱠᱟᱛᱮ ᱥᱟᱹᱨᱤ ᱥᱮ ᱱᱟᱥᱮ ᱠᱷᱟᱹᱞᱤ ᱛᱟᱦᱮᱱ ᱠᱟᱱᱟ ᱥᱮ ᱵᱷᱤᱲ ᱜᱮ ᱛᱟᱦᱮᱱ ᱠᱟᱱᱟ ᱥᱮ ᱪᱮᱫ ᱞᱮᱠᱟ, ᱥᱟᱠᱟᱢ ᱯᱟᱛᱲᱟ ᱞᱮᱠᱟ ᱠᱚ ᱵᱷᱚᱨᱟᱣ ᱠᱚ᱾ ᱯᱷᱟᱭᱱᱟᱞ ᱠᱟᱛᱮ ᱠᱚ ᱥᱮᱴᱮᱨ ᱮᱱᱟ, ᱛᱮᱦᱮᱧ ᱥᱮᱛᱟᱜ ᱮᱱᱟ, ᱟᱨ ᱥᱮᱛᱟᱜ ᱮᱱᱛᱮ ᱱᱚᱜᱼᱚᱭ ᱧᱮᱞ ᱫᱟ ᱵᱚᱱ ᱥᱟᱯᱲᱟᱜ ᱠᱟᱹᱱᱟᱹᱧ, ᱟᱨ ᱚᱱᱟ ᱴᱨᱮᱱ ᱨᱮ ᱫᱮᱡᱚᱜ ᱞᱟᱹᱜᱤᱫ ᱛᱮ ᱪᱟᱞᱟᱜ ᱟᱹᱧ ᱥᱴᱮᱥᱚᱱ, ᱟᱨ ᱵᱮᱜᱽ ᱠᱚᱧ ᱯᱮᱠᱤᱝ ᱮᱫᱟ, ᱫᱟᱠᱟ ᱠᱚ ᱡᱚᱢ ᱵᱟᱲᱟ ᱠᱟᱛᱮ ᱛᱩᱨᱟᱹᱛ ᱩᱰᱩᱠᱚᱜ ᱥᱮᱛᱟᱜ ᱥᱮᱛᱟᱜ ᱡᱚᱢ ᱦᱚᱸ ᱢᱟᱱᱮ ᱵᱟᱝ ᱞᱟᱜᱟᱜ ᱠᱟᱱᱟ, ᱢᱮᱱᱠᱷᱟᱱ ᱱᱩᱠᱩ ᱢᱮᱱᱫᱟ ᱡᱚᱢ ᱛᱚᱨᱟᱭ ᱢᱮ᱾ ᱯᱷᱟᱭᱱᱟᱞ ᱠᱟᱛᱮ ᱠᱚ ᱵᱷᱤᱰᱤᱭᱳ ᱥᱩᱴ ᱨᱮᱭᱟᱜ ᱩᱱᱟᱹᱜ ᱢᱚᱡᱽ ᱵᱟᱝ ᱦᱩᱭᱩᱜ ᱠᱟᱱᱟ ᱥᱩᱵᱤᱫᱷᱟ, ᱮᱱᱛᱮ ᱤᱧ ᱢᱚᱛᱚ ᱤᱭᱟᱹᱛᱮ ᱟᱨ ᱛᱷᱚᱲᱟ ᱞᱟᱡᱟᱣ ᱞᱟᱡᱟᱣ ᱛᱮᱧ ᱥᱩᱴ ᱮᱫᱟ, ᱢᱮᱱᱠᱷᱟᱱ ᱟᱯᱮ ᱥᱟᱯᱳᱨᱴ ᱛᱟᱦᱮᱱ ᱠᱷᱟᱱ ᱚᱱᱟ ᱞᱟᱡᱟᱣ ᱦᱚᱸ ᱟᱫᱚᱜ ᱛᱤᱧᱟᱹ᱾ ᱟᱨ ᱯᱷᱟᱭᱱᱟᱞ ᱠᱟᱛᱮᱧ ᱩᱰᱩᱠ ᱮᱱᱟ, ᱟᱨ ᱵᱟᱠᱤ ᱤᱧ ᱴᱷᱮᱡ 20 ᱢᱤᱱᱤᱴ ᱥᱚᱢᱚᱭ ᱢᱮᱱᱟᱜᱼᱟ, ᱚᱱᱟ 20 ᱢᱤᱱᱤᱴ ᱥᱚᱢᱚᱭ ᱨᱮᱜᱮᱧ ᱪᱟᱞᱟᱜᱼᱟ᱾ ᱟᱨ ᱯᱷᱟᱭᱱᱟᱞ ᱠᱟᱛᱮ ᱜᱮ ᱥᱴᱮᱥᱚᱱ ᱛᱤᱭᱳᱜ ᱴᱷᱤᱠ ᱦᱩᱭ ᱠᱟᱱᱟ᱾ ᱟᱨ ᱧᱮᱞ ᱫᱟᱲᱮᱭᱟᱜ ᱠᱟᱱᱟ ᱵᱚᱱ ᱥᱴᱮᱥᱚᱱ ᱢᱮᱴᱨᱳ ᱞᱟᱛᱟᱨ ᱢᱤᱱᱟᱹᱧᱟ᱾ ᱟᱨ ᱯᱷᱟᱭᱱᱟᱞ ᱱᱤᱛᱚᱜ ᱥᱴᱮᱥᱚᱱ ᱴᱨᱮᱱ ᱨᱮᱧ ᱫᱮᱡ ᱮᱱᱟ, ᱟᱨ ᱴᱨᱮᱱ ᱨᱮ ᱫᱮᱡ ᱠᱟᱛᱮ ᱧᱮᱞ ᱫᱟᱲᱮᱭᱟᱜ ᱠᱟᱱᱟ ᱵᱚᱱ ᱥᱴᱟᱨᱴ ᱮᱱᱟ᱾ ᱟᱨ ᱱᱤᱛᱚᱜ ᱮᱨᱱᱟᱠᱩᱞᱟᱢ ᱡᱚᱝᱥᱚᱱ ᱨᱮᱫᱚ ᱛᱷᱚᱲᱟ ᱤᱱᱟᱹᱜ ᱵᱷᱤᱲ ᱵᱟᱝ ᱛᱟᱦᱮᱱ ᱠᱟᱱᱟ᱾ ᱮᱱᱛᱮ ᱱᱚᱣᱟ ᱴᱨᱮᱱ ᱮᱞ.ᱮ.ᱯᱤ ᱠᱷᱚᱱ ᱩᱰᱩᱠ ᱠᱟᱱᱟ᱾ ᱟᱨ ᱱᱤᱭᱟᱹ ᱴᱨᱮᱱ ᱛᱤᱭᱳᱜ ᱛᱤᱭᱳᱜ ᱛᱮ ᱱᱤᱛᱚᱜ ᱧᱮᱞ ᱦᱩᱭᱩᱜ ᱠᱟᱱᱟ ᱛᱨᱤᱯᱩᱨ ᱥᱮᱫ ᱨᱮ ᱵᱷᱤᱲᱚᱜ ᱠᱟᱱᱟ᱾ ᱛᱚ ᱵᱚᱱ ᱧᱮᱞ ᱫᱟᱲᱮᱭᱟᱜ ᱠᱟᱱᱟ, ᱪᱟᱞᱟᱜ ᱠᱟᱱᱟ᱾ ᱟᱨ ᱱᱤᱛᱚᱜ ᱫᱚ ᱴᱷᱤᱠ ᱜᱮᱭᱟ, ᱴᱨᱮᱱ ᱵᱷᱤᱛᱤᱨ ᱨᱮᱭᱟᱜ ᱠᱚᱱᱰᱤᱥᱚᱱ ᱵᱚᱱ ᱧᱮᱞ ᱫᱟᱲᱮᱭᱟᱜ ᱠᱟᱱᱟ, ᱠᱷᱟᱹᱞᱤ ᱜᱮᱭᱟ ᱴᱨᱮᱱ ᱡᱚᱛᱚ ᱜᱮ᱾ ᱟᱨ ᱯᱷᱟᱭᱱᱟᱞᱤ ᱠᱩᱪ ᱦᱚᱲ ᱜᱮᱞᱮ ᱫᱮᱡ ᱠᱟᱱᱟ ᱱᱚᱣᱟ ᱨᱮ, ᱛᱷᱚᱲᱟ ᱦᱚᱲ ᱜᱮ ᱢᱮᱱᱟᱜ ᱞᱮᱭᱟ, ᱧᱮᱞ ᱫᱟᱲᱮᱭᱟᱜ ᱠᱟᱱᱟ ᱵᱚᱱ᱾ ᱟᱨ ᱠᱷᱟᱹᱞᱤ ᱜᱮ ᱠᱷᱟᱹᱞᱤ ᱜᱮ ᱢᱮᱱᱟᱜᱼᱟ, ᱢᱮᱱᱠᱷᱟᱱ ᱱᱤᱛᱚᱜ ᱢᱟ ᱠᱷᱩᱥᱤ ᱟᱹᱭᱠᱟᱹᱜ ᱠᱟᱱ ᱜᱮᱭᱟ᱾ ᱯᱚᱨ ᱛᱟᱭᱱᱚᱢ ᱥᱮᱫ ᱧᱮᱞ ᱦᱩᱭᱩᱜ ᱠᱟᱱᱟ ᱪᱮᱫ ᱞᱮᱠᱟ ᱢᱮᱱᱟᱜᱼᱟ, ᱠᱷᱟᱹᱞᱤ ᱥᱮ ᱯᱷᱩᱞ, ᱪᱮᱫ ᱞᱮᱠᱟ ᱵᱷᱤᱲᱚᱜ ᱠᱟᱱᱟ ᱥᱮ ᱵᱟᱝ ᱵᱷᱤᱲᱚᱜ ᱠᱟᱱᱟ᱾ ᱱᱤᱛᱚᱜ ᱫᱚ ᱨᱟᱹᱥᱠᱟᱹ ᱜᱮ ᱟᱹᱭᱠᱟᱹᱜ ᱠᱟᱱᱟ, ᱢᱮᱱᱠᱷᱟᱱ ᱚᱱᱠᱟ ᱜᱮ ᱛᱟᱦᱮᱱ ᱠᱷᱟᱱ ᱫᱚ ᱵᱮᱥ ᱜᱮᱭᱟ᱾ ᱟᱨ ᱚᱱᱟ ᱞᱮᱠᱟᱛᱮ ᱠᱳᱱᱳ ᱟᱞᱣᱟ ᱥᱮᱫ ᱛᱤᱭᱳᱜ ᱮᱱᱟ, ᱟᱞᱣᱟ ᱛᱤᱭᱳᱜ ᱮᱱᱟ, ᱟᱞᱣᱟ ᱨᱮ ᱴᱷᱤᱠ ᱴᱷᱟᱠ ᱮᱱᱦᱚᱸ ᱢᱮᱱᱟᱜᱼᱟ, ᱚᱱᱠᱟ ᱦᱚᱲ ᱵᱟᱠᱚ ᱫᱮᱡ ᱠᱟᱱᱟ᱾ ᱚᱱᱟ ᱞᱮᱠᱟᱛᱮ ᱱᱚᱜᱼᱚᱭ ᱛᱤᱭᱳᱜ ᱮᱱᱟ ᱛᱨᱤᱯᱩᱨ᱾ ᱛᱨᱤᱯᱩᱨ ᱨᱮ ᱱᱚᱜᱼᱚᱭ ᱱᱚᱝᱠᱟ ᱢᱮᱱᱟᱜᱼᱟ, ᱚᱛ ᱠᱚᱨᱮ ᱦᱚᱲ ᱣᱮᱴᱤᱝ ᱞᱤᱥᱴ ᱨᱮᱠᱚ ᱫᱮᱡ ᱮᱱᱟ, ᱧᱮᱞ ᱫᱟᱲᱮᱭᱟᱜ ᱠᱟᱱᱟ ᱵᱚᱱ, ᱟᱨ ᱠᱚ ᱫᱩᱲᱩᱵ ᱵᱟᱲᱟ ᱟᱠᱟᱱ ᱜᱮᱭᱟ᱾ ᱟᱨ ᱧᱮᱞ ᱤᱫᱤᱭ ᱫᱟᱵᱚᱱ ᱯᱷᱟᱭᱱᱟᱞᱤ ᱪᱮᱱᱱᱟᱭ ᱥᱮᱫ ᱛᱮ ᱪᱮᱫ ᱞᱮᱠᱟ ᱦᱩᱭᱩᱜ ᱠᱟᱱᱟ᱾ ᱱᱚᱝᱠᱟ ᱵᱚᱱ ᱧᱮᱞ ᱫᱟᱲᱮᱭᱟᱠᱚ ᱠᱟᱱᱟ, ᱩᱱᱠᱩ ᱫᱚ ᱣᱮᱴᱤᱝ ᱞᱤᱥᱴ ᱨᱮ ᱢᱮᱱᱟᱜ ᱠᱚᱜᱮᱭᱟ, ᱟᱨ ᱠᱚ ᱢᱮᱱ ᱛᱟᱦᱮᱱᱟ ᱣᱮᱴᱤᱝ ᱞᱤᱥᱴ ᱦᱟᱴᱟ ᱫᱤᱭᱮ ᱦᱮᱸ, ᱢᱮᱱᱠᱷᱟᱱ ᱣᱮᱴᱤᱝ ᱞᱤᱥᱴ ᱦᱟᱴᱟ ᱵᱟᱝ ᱦᱩᱭ ᱠᱟᱱᱟ᱾ ᱯᱷᱟᱭᱱᱟᱞ ᱠᱟᱛᱮ ᱠᱚ ᱱᱚᱜᱼᱚᱭ ᱚᱱᱟ ᱠᱚ ᱯᱟᱨᱚᱢ ᱦᱩᱭᱱᱟ ᱪᱮᱱᱱᱟᱭ ᱠᱚᱫᱚ᱾ ᱟᱨ ᱯᱷᱟᱭᱱᱟᱞ ᱱᱤᱛᱚᱜ ᱟᱱᱫᱷᱨᱟ ᱨᱮ ᱢᱮᱱᱟᱜᱼᱟ᱾ ᱟᱱᱫᱷᱨᱟ ᱨᱮᱭᱟᱜ ᱵᱚᱱ ᱧᱮᱞ ᱫᱟᱲᱮᱭᱟᱜ ᱠᱟᱱᱟ, ᱚᱱᱠᱟ ᱫᱟᱜ ᱯᱩᱨᱟᱹ ᱰᱩᱵᱟᱹᱣ ᱠᱟᱱᱟ, ᱚᱱᱟᱛᱮᱧ ᱦᱩᱫᱤᱥ ᱮᱫᱟ ᱛᱷᱚᱲᱟ ᱜᱟᱱ ᱩᱫᱩᱜ ᱯᱮᱭᱟ᱾ ᱟᱨ ᱯᱩᱨᱟᱹ ᱠᱷᱮᱛ ᱠᱚ ᱦᱩᱲᱩ ᱫᱟᱜ ᱠᱚ ᱯᱮᱨᱮᱡ ᱠᱟᱱᱟ, ᱢᱟᱱᱮ ᱦᱩᱲᱩ ᱨᱮ ᱫᱟᱜ ᱠᱚ ᱯᱮᱨᱮᱡ ᱠᱟᱱᱟ, ᱯᱩᱨᱟᱹ ᱠᱷᱮᱛ ᱠᱚ ᱰᱩᱵᱟᱹᱣ ᱟᱠᱟᱱ ᱛᱟᱠᱚᱣᱟ᱾ ᱟᱨ ᱱᱚᱜᱼᱚ ᱱᱚᱝᱠᱟ ᱦᱟᱞᱚᱛ ᱢᱮᱱᱟᱜᱼᱟ ᱟᱱᱫᱷᱨᱟ ᱯᱨᱚᱫᱮᱥ ᱨᱮ᱾ ᱟᱨ ᱱᱚᱜᱼᱚ ᱱᱚᱝᱠᱟ ᱴᱨᱮᱱ ᱨᱮ ᱥᱯᱤᱰ ᱧᱮᱞ ᱫᱟᱲᱮᱭᱟᱜ ᱠᱟᱱᱟ ᱵᱚᱱ, ᱟᱨ ᱠᱷᱟᱪᱟ ᱠᱷᱟᱪ ᱠᱚ ᱵᱷᱚᱨᱟᱣ ᱟᱠᱟᱫ ᱠᱚᱣᱟ ᱣᱮᱴᱤᱝ ᱞᱤᱥᱴ ᱵᱟᱞᱟ ᱦᱚᱸ᱾ ᱚᱠᱚᱭ ᱫᱚ ᱠᱟᱣᱩᱱᱴᱟᱨ ᱠᱷᱚᱱ ᱠᱚ ᱴᱤᱠᱤᱴ ᱠᱟᱜᱼᱟ, ᱩᱱᱠᱩ ᱫᱚᱠᱚ ᱵᱷᱚᱨᱟᱣ ᱠᱟᱜ ᱜᱮᱭᱟ, ᱟᱨ ᱚᱠᱚᱭ ᱠᱚ ᱢᱮᱱᱮᱫ ᱛᱟᱦᱮᱱᱟ ᱠᱚ ᱤᱭᱟᱹ ᱵᱟᱞᱟ ᱵᱟᱞᱮ ᱵᱷᱚᱨᱟᱣ ᱠᱚᱣᱟ, ᱢᱮᱱᱠᱷᱟᱱ ᱯᱷᱟᱭᱤᱱ ᱵᱟᱞᱮ ᱢᱟᱨᱟᱣ ᱠᱚᱣᱟ, ᱢᱮᱱᱠᱷᱟᱱ ᱯᱷᱟᱭᱤᱱ ᱢᱟᱨᱟᱣ ᱵᱟᱞᱟ ᱦᱚᱸᱠᱚ ᱵᱚᱞᱚ ᱟᱠᱟᱱ ᱜᱮᱭᱟ᱾ ᱟᱨ ᱯᱷᱟᱭᱤᱱ ᱤᱧ ᱥᱟᱢᱱᱮ ᱨᱮᱠᱚ ᱢᱟᱨᱟᱣ ᱟᱠᱚ ᱠᱟᱱᱟ ᱟᱨ ᱠᱚ ᱫᱩᱲᱩᱵ ᱠᱟᱱ ᱜᱮᱭᱟ᱾ ᱟᱞᱚᱯᱮ ᱵᱚᱛᱚᱨᱚᱜᱼᱟ, ᱡᱟᱦᱟᱸᱭ ᱡᱩᱫᱤ ᱪᱟᱞᱟᱜ ᱨᱮ ᱢᱮᱱᱟᱜ ᱯᱮ ᱮᱢᱟᱨᱡᱮᱱᱥᱤ ᱨᱮ, ᱛᱚᱵᱮ ᱯᱮ ᱪᱟᱞᱟᱣ ᱫᱟᱲᱮᱭᱟᱜ ᱜᱮᱭᱟ᱾ ᱯᱷᱟᱭᱤᱱ ᱢᱟᱨᱟᱣ ᱠᱟᱛᱮ ᱥᱤᱞᱤᱯᱚᱨ ᱵᱩᱜᱤ ᱨᱮᱯᱮ ᱫᱮᱡ ᱫᱟᱲᱮᱭᱟᱜ ᱜᱮᱭᱟ᱾ ᱚᱱᱟ ᱛᱮᱜᱮ ᱚᱱᱟᱛᱮ ᱦᱩᱫᱤᱥ ᱫᱟᱹᱧ ᱦᱤᱡᱩᱜ ᱥᱚᱢᱚᱭ ᱫᱚ ᱤᱧ ᱫᱚ ᱵᱟᱹᱧ ᱫᱮᱡᱚᱜᱼᱟ ᱱᱚᱣᱟ ᱥᱤᱞᱤᱯᱚᱨ ᱨᱮᱫᱚ, ᱟᱨ ᱦᱩᱫᱤᱥ ᱫᱟᱹᱧ ᱤᱧ ᱫᱚ ᱮᱥᱤ ᱛᱮᱜᱮᱧ ᱦᱤᱡᱩᱜᱼᱟ᱾ ᱟᱨ ᱧᱮᱞ ᱫᱟᱲᱮᱭᱟᱜ ᱵᱚᱱ, ᱱᱚᱣᱟ ᱫᱚ ᱦᱩᱭᱱᱟ ᱵᱤᱥᱟᱠᱷᱟᱯᱟᱴᱱᱟᱢ ᱨᱮ ᱛᱤᱭᱳᱜ ᱠᱮᱫᱟ᱾ ᱟᱨ ᱵᱤᱥᱟᱠᱷᱟᱯᱟᱴᱱᱟᱢ ᱨᱮᱫᱚ ᱟᱹᱰᱤ ᱜᱟᱱ ᱠᱷᱚᱱ ᱛᱤᱸᱜᱩ ᱢᱮᱱᱟᱜᱼᱟ, ᱢᱤᱱᱤᱢᱟᱢ 3 ᱜᱷᱚᱱᱴᱟ 4 ᱜᱷᱚᱱᱴᱟ ᱞᱮᱴ ᱦᱮᱱᱟᱜᱼᱟ᱾ ᱮᱱᱛᱮ ᱮᱥᱤ ᱵᱩᱜᱤ ᱨᱮ ᱮᱥᱤ ᱠᱷᱟᱨᱟᱯ ᱠᱟᱱᱟ, ᱚᱱᱟᱛᱮ ᱠᱚ ᱛᱤᱸᱜᱩ ᱠᱟᱫᱟ᱾ ᱟᱨ ᱪᱮᱫ ᱞᱮᱠᱟ ᱩᱫᱽᱜᱟᱹᱨ ᱛᱤᱧ ᱵᱟᱞᱵᱟᱞᱟᱣ ᱦᱚᱪᱚ ᱠᱟᱱᱟ, ᱧᱮᱞ ᱫᱟᱲᱮᱭᱟᱜ ᱵᱚᱱ᱾ ᱟᱨ ᱟᱹᱰᱤ ᱠᱷᱟᱨᱟᱯ ᱠᱟᱱᱟ, ᱟᱹᱰᱤ ᱠᱷᱟᱨᱟᱯ ᱦᱟᱞᱚᱛ ᱢᱮᱱᱟᱜᱼᱟ᱾ ᱟᱨ ᱛᱤᱱ ᱜᱷᱟᱹᱲᱤᱡ ᱛᱤᱸᱜᱩ ᱛᱟᱦᱮᱱᱟ, 3 ᱜᱷᱚᱱᱴᱟ ᱠᱚ ᱢᱮᱱᱫᱟ ᱞᱮᱴᱚᱜᱼᱟ, 3 ᱜᱷᱚᱱᱴᱟ ᱛᱟᱺᱜᱤ ᱫᱟᱵᱚᱱ, 3 ᱜᱷᱚᱱᱴᱟ ᱦᱩᱭᱩᱜ ᱠᱟᱱᱟ ᱥᱮ ᱛᱤᱱᱟᱹᱜ ᱜᱷᱟᱹᱲᱤᱡ ᱪᱟᱞᱟᱜ ᱠᱟᱱᱟ᱾ ᱟᱨ ᱚᱱᱠᱟ ᱦᱚᱲ ᱠᱷᱟᱪᱟ ᱠᱷᱟᱪ ᱠᱚ ᱵᱚᱞᱚ ᱟᱠᱟᱱᱟ, ᱪᱮᱠᱟᱢ ᱯᱚᱛᱞᱟᱜ ᱞᱮᱠᱟ, ᱟᱹᱰᱤ ᱢᱩᱥᱠᱤᱞ᱾ ᱟᱨ ᱜᱤᱫᱽᱨᱟᱹ ᱠᱚ ᱠᱚ ᱦᱮᱡ ᱵᱟᱲᱟᱭᱮᱫ ᱠᱚᱣᱟ, ᱟᱨ ᱜᱤᱫᱽᱨᱟᱹ ᱠᱚ ᱨᱟᱜ ᱮᱫ ᱠᱚᱣᱟ ᱜᱚᱨᱢᱤ ᱠᱷᱟᱹᱛᱤᱨ ᱛᱮ, ᱞᱚᱞᱚ ᱠᱷᱟᱹᱛᱤᱨ ᱛᱮ᱾ ᱚᱱᱟᱛᱮ ᱥᱟᱡᱮᱥᱚᱱ, ᱡᱩᱫᱤ ᱯᱚᱭᱥᱟ ᱢᱮᱱᱟᱜ ᱠᱷᱟᱱ, ᱥᱚᱢᱚᱭ ᱢᱮᱱᱟᱜ ᱠᱷᱟᱱ, ᱛᱚ ᱪᱟᱞᱟᱜ ᱛᱟᱵᱚᱱ ᱯᱮ ᱮᱥᱤ ᱛᱮᱜᱮ᱾ ᱟᱨ ᱵᱟᱹᱱᱩᱜ ᱠᱷᱟᱱ ᱢᱟ ᱟᱨ ᱪᱮᱫ ᱤᱧ ᱢᱮᱱ ᱫᱟᱲᱮᱭᱟᱜᱼᱟ᱾ ᱯᱷᱟᱭᱱᱟᱞ ᱜᱟᱛᱮ ᱠᱚ ᱱᱚᱜᱼᱚᱭ ᱦᱩᱭᱱᱟ, ᱟᱨ ᱱᱤᱛᱚᱜ ᱱᱚᱜᱼᱚᱭ ᱩᱰᱩᱠ ᱮᱱᱟ᱾ ᱯᱷᱟᱭᱱᱟᱞᱤ 4, 4.5 ᱜᱷᱚᱱᱴᱟ ᱵᱟᱫᱽ ᱚᱸᱰᱮ ᱠᱷᱚᱱ ᱴᱨᱮᱱ ᱩᱰᱩᱠ ᱮᱱᱟ᱾ ᱟᱨ ᱠᱟᱯᱷᱤ ᱯᱟᱨᱮᱥᱟᱱ ᱟᱹᱭᱠᱟᱹᱣ ᱮᱱᱟ, ᱜᱚᱨᱢᱤ ᱟᱹᱭᱠᱟᱹᱣ ᱮᱱᱟ, ᱜᱚᱨᱚᱢ ᱟᱹᱭᱠᱟᱹᱣ ᱮᱱᱟ, ᱩᱫᱽᱜᱟᱹᱨ ᱵᱟᱞᱟ ᱪᱟᱵᱟᱭᱮᱱᱟ, ᱟᱹᱲᱤᱥ ᱟᱹᱭᱠᱟᱹᱣ ᱮᱱᱟ᱾ ᱮᱱᱦᱚᱸ ᱞᱟᱦᱟ ᱠᱷᱚᱱ ᱯᱷᱤᱨ ᱵᱷᱤ ᱮᱱᱦᱚᱸ ᱠᱷᱟᱹᱞᱤ ᱜᱮᱭᱟ, ᱢᱮᱱᱠᱷᱟᱱ ᱚᱛ ᱠᱚᱨᱮ ᱦᱚᱲ ᱠᱚ ᱜᱤᱛᱤᱡ ᱠᱟᱱᱟ, ᱫᱩᱲᱩᱵ ᱠᱟᱱᱟ ᱠᱚ, ᱢᱮᱱᱠᱷᱟᱱ ᱯᱷᱤᱨ ᱵᱷᱤ ᱢᱟᱱᱮ ᱦᱚᱲ ᱟᱹᱰᱤ ᱡᱟᱹᱥᱛᱤ ᱢᱮᱱᱟᱜ ᱠᱚᱣᱟ᱾ ᱟᱨ ᱤᱧ ᱢᱟ ᱣᱮᱴᱤᱝ ᱛᱮ ᱟᱨ ᱮᱥᱤ ᱥᱤᱴ ᱠᱟᱱ ᱛᱟᱦᱮᱸ ᱛᱤᱧᱟᱹ, ᱟᱨ ᱚᱱᱟᱨᱮ ᱵᱟᱨ ᱦᱚᱲ ᱞᱤᱧ ᱫᱩᱲᱩᱵ ᱠᱟᱱᱟ᱾ ᱟᱨ ᱱᱚᱜᱼᱚᱭ ᱪᱟᱞᱟᱜ ᱨᱮᱜᱮ ᱢᱮᱱᱟᱜ ᱞᱮᱭᱟ᱾ ᱧᱮᱞ ᱵᱷᱤᱰᱤᱭᱳ ᱛᱟᱦᱮᱸ ᱛᱟᱵᱚᱱ ᱯᱮ ᱟᱨ ᱧᱮᱞ ᱤᱫᱤ ᱛᱟᱵᱚᱱ ᱯᱮ᱾ ᱠᱟᱯᱷᱤ ᱞᱟᱢᱵᱟ ᱵᱷᱤᱰᱤᱭᱳ ᱦᱩᱭ ᱦᱚᱪᱚ ᱠᱟᱫᱟ, ᱢᱮᱱᱠᱷᱟᱱ ᱚᱠᱟ ᱠᱚᱨᱮ ᱱᱚᱣᱟ ᱛᱟᱦᱮᱱ ᱠᱟᱱᱟ, ᱚᱠᱟ ᱠᱚᱨᱮ ᱠᱷᱟᱹᱞᱤᱜ ᱠᱟᱱᱟ, ᱧᱮᱞ ᱤᱫᱤᱭᱟᱵᱚᱱ᱾ ᱵᱤᱥᱟᱠᱷᱟᱯᱟᱴᱱᱟᱢ ᱦᱟᱹᱵᱤᱡ ᱪᱮᱱᱱᱟᱭ, ᱢᱮᱠᱥᱤᱢᱟᱢ ᱪᱮᱱᱱᱟᱭ ᱠᱷᱚᱱ ᱡᱟᱹᱥᱛᱤ ᱯᱷᱩᱞᱩᱜ ᱠᱟᱱᱟ, ᱡᱟᱹᱥᱛᱤ ᱜᱮ ᱦᱚᱲ ᱠᱚ ᱵᱚᱞᱚᱜ ᱠᱟᱱᱟ᱾ ᱠᱳᱭᱟᱢᱵᱟᱴᱩᱨ, ᱛᱤᱨᱩᱯᱩᱨ, ᱛᱤᱨᱩᱯᱩᱨ ᱠᱷᱚᱱ ᱡᱟᱹᱥᱛᱤ ᱥᱮ ᱡᱟᱹᱥᱛᱤ ᱵᱷᱤᱲ ᱦᱩᱭᱱᱟ, ᱟᱨ ᱪᱮᱱᱱᱟᱭ ᱨᱮᱢᱟ ᱵᱷᱤᱲᱚᱜ ᱜᱮ᱾ ᱟᱨ ᱱᱚᱣᱟ ᱴᱨᱮᱱ ᱵᱟᱲᱟᱭ ᱜᱮᱭᱟ, ᱫᱷᱟᱱᱵᱟᱫᱽ ᱟᱞᱮᱯᱤ ᱛᱷᱚᱲᱟ ᱜᱟᱫᱟ ᱧᱚᱜ ᱜᱮᱭᱟ, ᱵᱟᱹᱭ ᱵᱟᱹᱭ ᱛᱮ ᱪᱟᱞᱟᱜᱼᱟ᱾ ᱢᱮᱠᱥᱤᱢᱟᱢ 80-90 ᱥᱯᱤᱰ ᱦᱮᱱᱟᱜᱼᱟ ᱯᱨᱚᱛᱤ ᱠᱤᱞᱳᱢᱤᱴᱟᱨ, ᱢᱟᱱᱮ ᱯᱨᱚᱛᱤ ᱜᱷᱚᱱᱴᱟ ᱠᱤᱞᱳᱢᱤᱴᱟᱨ᱾ ᱧᱮᱞ ᱫᱟᱲᱮᱭᱟᱜ ᱠᱟᱱᱟ ᱵᱚᱱ᱾ ᱟᱨ ᱱᱚᱜᱼᱚ ᱱᱚᱝᱠᱟ ᱱᱟᱡᱟᱨᱟ ᱢᱮᱱᱟᱜᱼᱟ ᱴᱨᱮᱱ ᱨᱮᱭᱟᱜ᱾ ᱟᱹᱰᱤ ᱢᱩᱥᱠᱤᱞ ᱵᱩᱡᱷᱟᱹᱜ ᱠᱟᱱᱟ ᱟᱨ ᱞᱟᱸᱜᱟ ᱪᱟᱵᱟᱭᱮᱱᱟ ᱩᱫᱽᱜᱟᱹᱨ ᱛᱮ᱾ ᱡᱟᱦᱟᱸ ᱛᱤᱥ ᱠᱷᱚᱱ ᱵᱟᱦᱨᱮ ᱪᱟᱞᱟᱜ ᱤᱧ ᱮᱦᱚᱵ ᱠᱟᱫᱟ, ᱢᱮᱱᱠᱷᱟᱱ ᱩᱱ ᱠᱷᱚᱱᱟᱜ ᱵᱟᱹᱧ ᱫᱮᱡ ᱠᱟᱱᱟ ᱛᱤᱥ ᱦᱚᱸ ᱵᱚᱞᱮ ᱥᱞᱤᱯᱟᱨ ᱨᱮ, ᱠᱷᱟᱹᱞᱤ ᱛᱷᱟᱨᱰ ᱮᱥᱤ ᱛᱤᱧ ᱥᱚᱯᱷᱚᱨ ᱠᱟᱫᱟ᱾ ᱟᱨ ᱚᱱᱟ ᱣᱮᱴᱤᱝ ᱞᱤᱥᱴ ᱠᱚ ᱚᱪᱚᱜ ᱠᱟᱜ ᱤᱭᱟᱹᱛᱮᱧ ᱫᱮᱡ ᱤᱧ ᱢᱮᱱ ᱠᱟᱫᱟ, ᱢᱮᱱᱠᱷᱟᱱ ᱚᱱᱟ ᱦᱚᱸ ᱵᱟᱝ ᱦᱩᱭᱩᱜ ᱠᱟᱱᱟ᱾ ᱫᱮᱡ ᱮᱱ ᱠᱷᱟᱡ ᱢᱟ ᱚᱱᱠᱟ ᱦᱟᱞᱚᱛ ᱢᱮᱱᱟᱜᱼᱟ᱾ ᱟᱫᱚ ᱚᱱᱟᱛᱤᱧ ᱢᱮᱱᱫᱟ ᱛᱤᱥ ᱦᱚᱸ ᱵᱟᱹᱧ ᱫᱮᱡᱚᱜᱼᱟ᱾ ᱡᱩᱫᱤ ᱟᱯᱮ ᱠᱚ ᱯᱚᱭᱥᱟ ᱛᱟᱯᱮ ᱠᱷᱟᱡ, ᱜᱤᱫᱽᱨᱟᱹ ᱱᱤᱭᱮ ᱯᱮ ᱦᱤᱡᱩᱜ ᱠᱷᱟᱡ, ᱛᱚ ᱟᱯᱮ ᱫᱚ ᱱᱚᱣᱟ ᱛᱮᱜᱮ, ᱱᱚᱣᱟ ᱫᱚ ᱟᱞᱚᱯᱮ ᱦᱤᱡᱩᱜᱼᱟ, ᱢᱮᱱᱠᱷᱟᱱ ᱛᱷᱟᱨᱰ ᱮᱥᱤ ᱛᱮ ᱦᱤᱡᱩᱜ ᱯᱮ᱾ ᱟᱹᱰᱤ ᱢᱚᱡᱽ ᱜᱮ᱾ ᱟᱨ ᱱᱚᱣᱟ ᱡᱷᱟᱲᱠᱷᱚᱸᱰ ᱨᱮ ᱱᱟᱡᱟᱨᱟ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱢᱮᱱᱟᱜᱼᱟ ᱢᱮᱱᱛᱮ᱾ ᱟᱫᱚ ᱪᱮᱫ ᱞᱮᱠᱟ ᱢᱮᱱᱟᱜᱼᱟ ᱢᱮᱱᱛᱮ, ᱟᱵᱚ ᱡᱷᱟᱲᱠᱷᱚᱸᱰ ᱫᱚ ᱟᱹᱰᱤ ᱢᱚᱡᱽ ᱜᱮᱭᱟ, ᱟᱹᱰᱤ ᱦᱟᱹᱨᱭᱟᱹᱲ ᱡᱤᱭᱟᱹᱲ ᱡᱟᱭᱜᱟ ᱠᱟᱱᱟ, ᱟᱹᱰᱤ ᱢᱚᱡᱽ ᱟᱹᱭᱠᱟᱹᱜ ᱠᱟᱱᱟ᱾ ᱱᱚᱣᱟ ᱫᱚ ᱨᱟᱸᱪᱤ ᱠᱷᱚᱱ ᱯᱟᱨᱚᱢ ᱠᱟᱛᱮ ᱱᱚᱜᱼᱚᱭ ᱧᱮᱞ ᱫᱟᱲᱮᱭᱟᱜ ᱫᱷᱟᱱᱵᱟᱫᱽ ᱮᱨᱤᱭᱟ ᱛᱤᱭᱳᱜ ᱮᱱᱟ᱾ ᱟᱨ ᱪᱮᱫ ᱞᱮᱠᱟ ᱢᱮᱱᱟᱜᱼᱟ ᱢᱮᱱᱛᱮ, ᱫᱷᱟᱱᱵᱟᱫᱽ ᱮᱨᱤᱭᱟ ᱪᱮᱫ ᱞᱮᱠᱟ ᱠᱚᱭᱞᱟ ᱛᱮ ᱯᱮᱨᱮᱡ ᱢᱮᱱᱟᱜᱼᱟ, ᱢᱮᱱᱠᱷᱟᱱ ᱮᱱᱦᱚᱸ ᱡᱷᱟᱲᱠᱷᱚᱸᱰ ᱨᱮᱵᱚᱱ ᱨᱮᱸᱜᱮᱡ ᱜᱮᱭᱟ᱾ ᱯᱷᱟᱭᱱᱟᱞᱤ ᱱᱚᱣᱟ ᱡᱷᱟᱲᱠᱷᱚᱸᱰ ᱨᱮᱭᱟᱜ ᱫᱷᱟᱱᱵᱟᱫᱽ ᱥᱴᱮᱥᱚᱱ ᱤᱧᱟᱹᱜ ᱯᱷᱟᱭᱱᱟᱞ ᱞᱟᱥᱴ ᱥᱴᱮᱥᱚᱱ ᱟᱨ ᱱᱚᱣᱟ ᱴᱨᱮᱱ ᱨᱮᱭᱟᱜ ᱞᱟᱥᱴ ᱥᱴᱚᱯᱮᱡᱽ ᱠᱟᱱᱟ᱾ ᱟᱨ ᱱᱚᱣᱟ ᱫᱷᱟᱱᱵᱟᱫᱽ ᱥᱴᱮᱥᱚᱱ ᱨᱮ ᱢᱤᱱᱟᱹᱧᱟ᱾ ᱢᱮᱱᱠᱷᱟᱱ ᱚᱱᱠᱟ ᱵᱟᱝ ᱡᱟᱱᱠᱟᱨᱤ ᱠᱷᱟᱹᱛᱤᱨ ᱛᱮ ᱩᱞᱴᱟᱹᱣ ᱞᱮᱠᱷᱟ ᱩᱰᱩᱠ ᱦᱩᱭ ᱞᱮᱱᱟ᱾ ᱟᱨ ᱯᱷᱟᱭᱱᱟᱞᱤ ᱟᱨᱦᱚᱸ ᱨᱩᱣᱟᱹᱲ ᱠᱟᱛᱮ ᱱᱚᱣᱟ ᱧᱮᱞ ᱫᱟᱲᱮᱭᱟᱜ ᱵᱚᱱ ᱵᱷᱤᱛᱤᱨ ᱨᱮᱭᱟᱜ ᱪᱮᱫ ᱞᱮᱠᱟ ᱥᱴᱮᱥᱚᱱ ᱨᱮᱭᱟᱜ ᱱᱟᱡᱟᱨᱟ ᱵᱚᱱ ᱧᱮᱞ ᱫᱟᱲᱮᱭᱟᱜ ᱠᱟᱱᱟ ᱪᱚᱴ ᱠᱷᱚᱱᱟᱜ, ᱪᱮᱛᱟᱱ ᱠᱷᱚᱱᱟᱜ᱾ ᱟᱨ ᱱᱚᱜᱼᱚ ᱱᱚᱝᱠᱟ ᱱᱟᱡᱟᱨᱟ ᱢᱮᱱᱟᱜᱼᱟ, ᱟᱹᱰᱤ ᱢᱚᱡᱽ ᱜᱮ᱾ ᱟᱨ ᱯᱷᱟᱭᱱᱟᱞᱤ ᱚᱲᱟᱜ ᱛᱤᱭᱳᱜ ᱠᱟᱛᱮ ᱨᱟᱹᱥᱠᱟᱹ ᱫᱚ ᱛᱷᱚᱲᱟ ᱟᱹᱭᱠᱟᱹᱜ ᱜᱮᱭᱟ᱾ ᱟᱨ ᱱᱚᱝᱠᱟ ᱩᱱᱤ ᱢᱤᱫᱴᱮᱡ ᱛᱟᱭᱱᱚᱢ ᱨᱮ ᱩᱱᱤ ᱛᱟᱹᱞᱤᱧ ᱢᱤᱫᱴᱮᱡ ᱥᱤᱴ ᱨᱮᱞᱤᱧ ᱛᱟᱦᱮᱸ ᱠᱟᱱᱟ᱾ ᱮᱱᱛᱮ ᱩᱱᱤᱭᱟᱜ ᱟᱨ ᱥᱤᱴ ᱛᱟᱦᱮᱸ ᱠᱟᱱᱟ, ᱤᱧᱟᱹᱜ ᱟᱨ ᱥᱤᱴ᱾ ᱱᱩᱭ ᱠᱷᱚᱱ ᱜᱤᱨᱤᱰᱤ ᱪᱟᱞᱟᱜᱼᱟ᱾ ᱤᱧ ᱫᱚ ᱱᱚᱜᱼᱚᱭ ᱯᱷᱟᱭᱱᱟᱞ ᱱᱤᱛᱚᱜ ᱫᱩᱢᱠᱟ ᱞᱟᱹᱜᱤᱫ ᱛᱮ ᱱᱚᱣᱟ ᱵᱚᱥ ᱤᱧ ᱥᱟᱵ ᱠᱟᱫᱟ᱾ ᱱᱤᱛᱚᱜ ᱯᱷᱟᱭᱱᱟᱞ ᱱᱤᱛᱚᱜ ᱵᱚᱥ ᱦᱚᱸ ᱠᱷᱟᱹᱞᱤ ᱜᱮᱭᱟ᱾ ᱟᱫᱚ 2:20 ᱨᱮ ᱩᱰᱩᱠᱚᱜᱼᱟ᱾ ᱵᱚᱥ ᱨᱮ ᱫᱩᱲᱩᱵ ᱠᱟᱛᱮ ᱟᱹᱰᱤ ᱩᱫᱽᱜᱟᱹᱨ ᱟᱹᱭᱠᱟᱹᱜ ᱠᱟᱱᱟ, ᱟᱹᱰᱤ ᱩᱫᱽᱜᱟᱹᱨ ᱟᱹᱭᱠᱟᱹᱜ ᱠᱟᱱᱟ᱾ ᱧᱮᱞ ᱫᱟᱲᱮᱭᱟᱜ ᱵᱚᱱ ᱩᱫᱽᱜᱟᱹᱨ ᱫᱟᱜ ᱛᱮ ᱢᱮᱫᱦᱟ ᱠᱚ ᱵᱟᱞᱵᱟᱞᱟᱣ ᱟᱠᱟᱱ ᱛᱤᱧᱟ᱾ ᱟᱨ ᱧᱮᱞ ᱫᱟᱲᱮᱭᱟᱜ ᱠᱟᱱᱟ ᱵᱚᱱ ᱵᱚᱥ ᱱᱚᱜᱼᱚᱭ ᱯᱷᱟᱭᱱᱟᱞᱤ ᱩᱰᱩᱠ ᱮᱱᱟ, ᱪᱟᱞᱟᱜ ᱮᱦᱚᱵ ᱮᱱ ᱛᱟᱞᱮᱭᱟ᱾ ᱟᱨ ᱱᱚᱣᱟ ᱵᱚᱥ ᱛᱮᱜᱮ ᱵᱟᱹᱭ ᱵᱟᱹᱭ ᱛᱮ ᱩᱰᱩᱠᱚᱜᱼᱟ᱾ ᱟᱨ ᱯᱷᱟᱭᱱᱟᱞᱤ 6:45 ᱵᱟᱡᱮ᱾